ᱟᱨ ᱡᱟᱦᱟᱸ ᱱᱟᱦᱟᱜ ᱱᱤᱛᱚᱜ ᱟᱹᱞᱤᱧ ᱯᱟᱱᱛᱮ ᱛᱮᱞᱤᱧ ᱛᱤᱸᱜᱩ ᱟᱠᱟᱱᱟ ᱟᱨ ᱥᱟᱢᱟᱝ ᱨᱮ ᱢᱮᱱᱟᱭ ᱜᱮᱭᱟ ᱱᱟᱦᱟᱜ, ᱟᱨ ᱟᱵᱚᱨᱮᱱ ᱱᱩᱭ ᱫᱚ ᱱᱟᱦᱟᱜ ᱯᱮᱲᱟ ᱦᱚᱲ, ᱡᱟᱦᱟᱸ ᱫᱚᱵᱚᱱ ᱢᱮᱱ ᱠᱮᱭᱟ ᱯᱨᱚᱠᱷᱚᱸᱰ ᱥᱛᱚᱨᱤᱭᱟ ᱨᱮᱱ, ᱡᱟᱦᱟᱸ ᱫᱚ ᱠᱟᱱᱟᱭ ᱡᱚᱜᱽ ᱢᱟᱹᱡᱷᱤ ᱵᱟᱵᱟ ᱠᱟᱱ ᱛᱟᱵᱚᱱᱟᱭ ᱱᱟᱦᱟᱜ᱾ ᱟᱨ ᱢᱟᱥᱮ ᱡᱚᱜᱽ ᱢᱟᱹᱡᱷᱤ ᱵᱟᱵᱟ ᱱᱟᱦᱟᱜ, ᱟᱢᱟᱜ ᱧᱩᱛᱩᱢ ᱠᱟᱹᱴᱤᱡ ᱮᱢ ᱞᱟᱹᱭᱟ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱰᱷᱮᱱᱟ ᱥᱚᱨᱮᱱ ᱟᱨ ᱟᱹᱨᱤᱪᱟᱹᱞᱤ ᱥᱩᱥᱟᱹᱨ ᱥᱚᱢᱤᱛᱤ ᱥᱟᱹᱨᱟᱹᱭᱟ ᱦᱟᱴ ᱯᱨᱚᱠᱷᱚᱸᱰ, ᱚᱱᱛᱮ ᱟᱹᱨᱤᱪᱟᱹᱞᱤ ᱥᱩᱥᱟᱹᱨ ᱥᱚᱢᱤᱛᱤ ᱯᱨᱚᱠᱷᱚᱸᱰ ᱥᱟᱹᱨᱟᱹᱭᱟ ᱦᱟᱴ ᱨᱮᱱ ᱤᱧ ᱫᱚ ᱡᱚᱜᱽ ᱢᱟᱹᱡᱷᱤ ᱵᱟᱵᱟ ᱠᱟᱹᱱᱟᱹᱧ᱾ ᱟᱨ ᱱᱚᱰᱮ ᱱᱚᱣᱟ ᱛᱮᱦᱮᱧ ᱫᱩᱲᱩᱵ ᱦᱩᱭ ᱠᱟᱱ ᱦᱟᱹᱨᱤᱯᱩᱨ ᱟᱛᱳ ᱨᱮ, ᱱᱚᱰᱮ ᱫᱚ ᱚᱞᱪᱤᱠᱤ ᱞᱤᱯᱤ ᱟᱵᱚᱣᱟᱜ ᱡᱟᱦᱟᱸ ᱫᱚ ᱥᱚᱨᱠᱟᱨ ᱵᱟᱭ ᱯᱟᱥᱮᱫ ᱠᱟᱱ, ᱚᱱᱟ ᱞᱟᱹᱜᱤᱫ ᱛᱮ ᱱᱚᱰᱮ ᱛᱮᱦᱮᱧ ᱫᱩᱲᱩᱵ ᱦᱩᱭ ᱠᱟᱱᱟ ᱡᱮ ᱱᱚᱰᱮ ᱱᱚᱣᱟ ᱠᱩᱥᱤᱭᱟᱨᱤ, ᱱᱚᱣᱟ ᱦᱟᱹᱨᱤᱯᱩᱨ ᱟᱛᱳ ᱫᱚ ᱠᱩᱥᱤᱭᱟᱨᱤ ᱯᱚᱧᱪᱟᱭᱮᱛ ᱚᱱᱛᱚᱨᱜᱚᱛ ᱨᱮ ᱦᱤᱡᱩᱜ ᱠᱟᱱᱟ᱾ ᱟᱫᱚ ᱱᱚᱰᱮ ᱜᱚᱴᱟᱭᱮᱱᱟ ᱡᱮ ᱱᱚᱣᱟ ᱯᱚᱧᱪᱟᱭᱮᱛ ᱨᱮ ᱡᱮᱛᱮ ᱜᱟᱱ ᱦᱚᱲ ᱟᱛᱳ ᱢᱮᱱᱟᱜᱼᱟ, ᱥᱟᱱᱟᱢ ᱠᱚᱜᱮ ᱵᱚᱱ ᱱᱚᱰᱮ ᱱᱮᱣᱛᱟ ᱠᱚ ᱟᱨ ᱱᱚᱰᱮ ᱠᱚ ᱡᱟᱨᱣᱟᱜ᱾ ᱛᱮᱦᱮᱧ ᱱᱚᱣᱟ ᱵᱟᱲᱮ ᱫᱟᱨᱮ ᱵᱩᱴᱟᱹ ᱨᱮ ᱟᱞᱮ ᱱᱚᱰᱮ ᱟᱹᱰᱤ, ᱱᱚᱣᱟ ᱠᱩᱥᱤᱭᱟᱨᱤ ᱯᱚᱧᱪᱟᱭᱮᱛ ᱨᱮᱱ ᱟᱹᱰᱤ ᱥᱟᱸᱜᱮ ᱦᱚᱲ ᱠᱚ ᱡᱟᱨᱣᱟᱭᱮᱱᱟ ᱟᱨ ᱟᱞᱮ ᱛᱮᱦᱮᱧ ᱱᱚᱰᱮ ᱞᱮ ᱜᱚᱴᱟ ᱠᱮᱫᱟ ᱡᱮ ᱦᱤᱡᱩᱜ ᱠᱟᱱ 27 ᱛᱟᱹᱨᱤᱠᱷ ᱡᱩᱫᱤ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱮᱫ ᱠᱟᱱᱟ, ᱮᱱᱛᱮ ᱨᱮᱦᱚᱸ ᱡᱩᱫᱤ ᱵᱟᱭ ᱟᱸᱡᱚᱢ ᱠᱷᱟᱱ, ᱛᱚᱵᱮ 4 ᱡᱩᱞᱟᱭ ᱫᱚ ᱯᱩᱨᱟᱹ ᱱᱚᱣᱟ ᱥᱟᱹᱨᱟᱹᱭᱟ ᱦᱟᱴ ᱨᱮ ᱪᱟᱠᱟ ᱡᱟᱢ ᱨᱮᱱᱟᱜ ᱞᱮ ᱜᱚᱴᱟᱣ ᱠᱟᱫᱟ᱾ ᱟᱨ ᱱᱤᱭᱟᱹ ᱠᱚ ᱡᱟᱭᱜᱟ ᱨᱮ ᱟᱞᱮ ᱞᱮ ᱜᱚᱴᱟᱣ ᱠᱟᱫᱟ ᱡᱮ ᱥᱟᱹᱨᱟᱹᱭᱟ ᱦᱟᱴ ᱨᱮ ᱡᱟᱦᱟᱸ ᱫᱚ ᱱᱚᱣᱟ ᱫᱩᱢᱠᱟ ᱵᱷᱟᱜᱚᱞᱯᱩᱨ ᱢᱩᱠᱷ ᱢᱟᱨᱜᱽ ᱡᱟᱦᱟᱸ ᱢᱮᱱᱟᱜᱼᱟ, ᱚᱱᱟ ᱨᱮᱫᱚ ᱱᱚᱰᱮ ᱠᱩᱨᱢᱟ ᱦᱟᱴ ᱟᱨ ᱠᱩᱡᱤ ᱵᱤᱪ ᱨᱮ ᱱᱚᱰᱮ ᱪᱟᱠᱟ ᱡᱟᱢ ᱨᱮᱱᱟᱜ ᱞᱮ ᱜᱚᱴᱟᱣ ᱠᱟᱫᱟ᱾ ᱟᱨ ᱡᱟᱦᱟᱸ ᱫᱚ ᱦᱟᱸᱥᱰᱤᱭᱟᱹ ᱠᱷᱚᱱ ᱡᱟᱦᱟᱸ ᱫᱚ ᱜᱚᱰᱰᱟ ᱛᱮ, ᱚᱱᱟ ᱵᱤᱪ ᱨᱮ ᱢᱤᱫ ᱵᱟᱹᱨᱤᱰᱤ ᱟᱛᱳ ᱢᱮᱱᱟᱜᱼᱟ, ᱚᱸᱰᱮ ᱪᱟᱠᱟ ᱡᱟᱢ ᱨᱮᱱᱟᱜ ᱞᱮ ᱜᱚᱴᱟᱣ ᱠᱟᱫᱟ᱾ ᱫᱚᱥᱟᱨ ᱦᱟᱸᱥᱰᱤᱭᱟᱹ ᱠᱷᱚᱱ ᱡᱟᱦᱟᱸ ᱵᱷᱟᱜᱚᱞᱯᱩᱨ ᱪᱟᱞᱟᱣ ᱮᱱᱟ, ᱚᱱᱟ ᱦᱟᱸᱥᱰᱤᱭᱟᱹ ᱠᱷᱚᱱ ᱡᱟᱦᱟᱸ ᱵᱷᱟᱜᱚᱞᱯᱩᱨ ᱪᱟᱞᱟᱣ ᱮᱱᱟ, ᱚᱱᱟ ᱵᱤᱪ ᱨᱮ ᱢᱤᱫᱴᱮᱱ ᱢᱟᱦᱟᱫᱮᱵ ᱜᱟᱲ ᱟᱛᱳ ᱢᱮᱱᱟᱜᱼᱟ, ᱡᱟᱦᱟᱸ ᱫᱚ ᱥᱟᱹᱨᱟᱹᱭᱟ ᱦᱟᱴ ᱚᱱᱛᱚᱨᱜᱚᱛ ᱨᱮ ᱦᱤᱡᱩᱜ ᱠᱟᱱᱟ, ᱚᱸᱰᱮ ᱪᱟᱠᱟ ᱡᱟᱢ ᱨᱮᱱᱟᱜ ᱢᱩᱠᱷᱭᱚ ᱵᱤᱱᱫᱩ ᱞᱮ ᱵᱮᱱᱟᱣ ᱠᱟᱫᱟ᱾ ᱟᱨ ᱡᱟᱦᱟᱸ ᱫᱚ ᱦᱟᱸᱥᱰᱤᱭᱟᱹ ᱠᱷᱚᱱ ᱡᱟᱦᱟᱸ ᱫᱮᱣᱜᱷᱚᱨ ᱨᱩᱴ ᱨᱮ ᱪᱟᱞᱟᱣ ᱮᱱᱟ, ᱛᱚ ᱡᱟᱦᱟᱸ ᱢᱤᱫ ᱠᱚᱨᱫᱷᱟ ᱟᱛᱳ ᱠᱚ ᱢᱮᱛᱟᱣᱟᱜᱼᱟ, ᱚᱸᱰᱮ ᱢᱤᱫᱴᱮᱱ ᱢᱩᱠᱷᱭᱚ ᱵᱤᱱᱫᱩ ᱞᱮ ᱵᱮᱱᱟᱣ ᱠᱟᱫᱟ᱾ ᱭᱟᱱᱤ ᱠᱤ ᱥᱟᱹᱨᱟᱹᱭᱟ ᱦᱟᱴ ᱨᱮ ᱪᱟᱨ ᱡᱟᱭᱜᱟ ᱨᱮ ᱢᱩᱠᱷᱭᱚ ᱵᱤᱱᱫᱩ ᱪᱟᱠᱟ ᱡᱟᱢ ᱞᱟᱹᱜᱤᱫ ᱞᱮ ᱜᱚᱴᱟᱣ ᱠᱟᱫᱟ, ᱡᱟᱦᱟᱸ ᱫᱚ ᱥᱟᱱᱛᱟᱞ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱥᱟᱹᱨᱟᱹᱭᱟ ᱦᱟᱴ ᱥᱮᱱ ᱠᱷᱚᱱ ᱟᱞᱮ ᱥᱟᱱᱟᱢ ᱦᱚᱲ ᱚᱞᱪᱤᱠᱤ ᱞᱮ ᱫᱩᱞᱟᱹᱲ ᱮᱫᱟ ᱟᱨ ᱤᱧ ᱦᱚᱧ ᱫᱩᱞᱟᱹᱲ ᱮᱫᱟ, ᱟᱹᱰᱤ ᱡᱳᱨᱫᱟᱨ ᱞᱮ ᱫᱩᱞᱟᱹᱲ ᱮᱫᱟ᱾ ᱟᱞᱮᱭᱟᱜ ᱚᱞᱪᱤᱠᱤ ᱥᱚᱨᱠᱟᱨ ᱟᱹᱰᱤ ᱩᱥᱟᱹᱨᱟ ᱟᱭᱟᱜ ᱞᱩᱛᱩᱨ ᱨᱮ ᱨᱮᱵᱮᱫ ᱫᱚᱦᱚᱭ ᱢᱟ ᱟᱨᱮ ᱯᱟᱥ ᱛᱟᱞᱮ ᱢᱟ᱾ ᱟᱨ ᱡᱚᱜᱽ ᱢᱟᱹᱡᱷᱤ ᱵᱟᱵᱟ, ᱱᱟᱦᱟᱜ ᱠᱟᱹᱴᱤᱡ ᱱᱚᱣᱟ ᱠᱩᱠᱞᱤ ᱛᱟᱦᱮᱱᱟ, ᱡᱟᱦᱟᱸ ᱫᱚ ᱱᱟᱦᱟᱜ ᱱᱤᱛᱚᱜ ᱚᱱᱟ ᱡᱮ ᱯᱩᱯᱩᱱ ᱯᱩᱯᱩᱱ ᱡᱟᱭᱜᱟ ᱨᱮ ᱦᱟᱸᱜ, ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮ ᱱᱟᱦᱟᱜ ᱜᱟᱹᱰᱤ ᱪᱟᱠᱟ ᱡᱟᱢ ᱦᱩᱭᱩᱜᱚᱜᱼᱟ, ᱛᱚ ᱱᱚᱣᱟ ᱨᱮ ᱱᱟᱦᱟᱜ ᱡᱚᱛᱚ ᱴᱷᱟᱶ ᱨᱮ ᱡᱮ ᱥᱟᱯᱲᱟᱣ ᱡᱟᱦᱟᱸ ᱢᱮᱱᱟᱜᱼᱟ ᱱᱟᱦᱟᱜ ᱡᱟᱢ ᱞᱟᱹᱜᱤᱫ, ᱚᱱᱟ ᱫᱚ ᱦᱩᱭ ᱥᱟᱹᱛ ᱜᱮᱭᱟ? ᱮᱠᱫᱚᱢ᱾ ᱮᱠᱫᱚᱢ᱾ ᱱᱚᱜᱼᱚᱭ ᱛᱤᱦᱤᱧ ᱦᱚᱸ ᱚᱱᱟ ᱞᱟᱹᱜᱤᱫ ᱜᱮ ᱱᱚᱜᱼᱚᱭ ᱱᱚᱰᱮ ᱦᱚᱸ ᱫᱩᱯᱲᱩᱵ ᱞᱮ ᱦᱚᱦᱚ ᱟᱠᱟᱫ ᱛᱟᱦᱮᱱᱟ᱾ ᱱᱚᱰᱮ ᱱᱤᱛᱚᱜ ᱟᱹᱰᱤ ᱰᱷᱮᱨ ᱦᱚᱲ ᱠᱚ ᱡᱟᱨᱣᱟ ᱟᱠᱟᱱ ᱛᱟᱦᱮᱸᱫ ᱟᱨ ᱱᱚᱰᱮ ᱨᱮᱱ ᱢᱟᱹᱡᱷᱤ ᱵᱟᱵᱟ ᱛᱤᱦᱤᱧ ᱟᱠᱚ ᱥᱚᱯᱚᱛ ᱠᱚ ᱦᱟᱛᱟᱣ ᱠᱮᱫᱟ ᱡᱮ ᱦᱤᱡᱩᱜ ᱠᱟᱱ 27 ᱛᱟᱹᱨᱤᱠᱷ ᱟᱜᱟᱨ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱮᱫ ᱠᱟᱱ, ᱛᱚ 4 ᱡᱩᱞᱟᱭ ᱫᱚ ᱮᱠᱫᱚᱢ ᱯᱩᱨᱱ ᱨᱩᱯ ᱛᱮ ᱯᱩᱨᱟᱹ ᱡᱷᱟᱲᱠᱷᱚᱸᱰ ᱨᱮᱜᱮ ᱪᱟᱠᱟ ᱡᱟᱢᱚᱜᱼᱟ᱾ ᱟᱨ ᱱᱚᱰᱮ ᱵᱚᱱ ᱧᱮᱞᱮᱫ ᱠᱟᱱ ᱜᱮᱭᱟ ᱠᱷᱚᱵᱚᱨ, ᱡᱟᱦᱟᱸ ᱫᱚᱵᱚᱱ ᱧᱮᱞ ᱠᱮᱫᱟ ᱱᱚᱰᱮ, ᱡᱟᱦᱟᱸ ᱫᱚ ᱱᱟᱦᱟᱜ ᱟᱵᱚ ᱯᱨᱚᱠᱷᱚᱸᱰ ᱥᱛᱚᱨᱤᱭᱚ ᱵᱟᱞᱟ ᱡᱟᱦᱟᱸ ᱫᱚ ᱱᱟᱦᱟᱜ ᱟᱹᱨᱤᱪᱟᱹᱞᱤ ᱥᱩᱥᱟᱹᱨ ᱥᱚᱢᱤᱛᱤ, ᱡᱟᱦᱟᱸ ᱫᱚᱵᱚᱱ ᱧᱮᱞ ᱠᱮᱫᱟ ᱱᱚᱰᱮ, ᱡᱟᱦᱟᱸ ᱫᱚ ᱱᱟᱦᱟᱜ ᱟᱵᱚ ᱯᱨᱚᱠᱷᱚᱸᱰ ᱥᱛᱚᱨᱤᱭᱚ ᱵᱟᱞᱟ ᱡᱟᱦᱟᱸ ᱫᱚ ᱱᱟᱦᱟᱜ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱡᱟᱦᱟᱸ ᱫᱚ ᱡᱚᱜᱽ ᱢᱟᱹᱡᱷᱤ ᱵᱟᱵᱟ ᱠᱟᱱ ᱛᱟᱵᱚᱱᱟᱭ, ᱟᱨ ᱱᱩᱭᱟᱜ ᱢᱚᱪᱟ ᱛᱮᱜᱮ ᱠᱟᱛᱷᱟ ᱵᱚᱱ ᱟᱸᱡᱚᱢ ᱠᱮᱫᱟ᱾ ᱡᱩᱫᱤ ᱱᱟᱦᱟᱜ 27 ᱛᱟᱹᱨᱤᱠᱷ ᱫᱷᱟᱹᱵᱤᱡ ᱛᱮ ᱥᱚᱨᱠᱟᱨ ᱡᱟᱦᱟᱱᱟᱜ ᱠᱷᱚᱵᱚᱨ ᱵᱟᱭ ᱮᱢᱚᱜ ᱠᱟᱱᱟ, ᱮᱸᱰᱮᱠᱷᱟᱱ ᱥᱟᱹᱨᱟᱹᱭᱟ ᱯᱨᱚᱠᱷᱚᱸᱰ ᱨᱮ ᱯᱩᱨᱟᱹ ᱪᱟᱠᱟ ᱵᱚᱱᱫ ᱛᱟᱦᱮᱱᱟ᱾ ᱟᱨ ᱮᱸᱰᱮᱠᱷᱟᱱ ᱥᱟᱱᱟᱢ ᱢᱟᱹᱡᱷᱤ ᱵᱟᱵᱟ ᱟᱛᱳ ᱴᱚᱞᱟ ᱢᱤᱢᱤᱫ ᱴᱚᱞᱟ ᱠᱷᱚᱱ ᱜᱚᱲᱚ ᱥᱚᱯᱚᱦᱚᱫ ᱱᱚᱣᱟ ᱨᱮ ᱢᱮᱱᱟᱜ ᱠᱚᱣᱟ᱾ ᱮᱸᱰᱮᱠᱷᱟᱱ ᱱᱟᱦᱟᱜ ᱱᱚᱣᱟ ᱥᱚᱝᱠᱷᱭᱟ ᱡᱟᱦᱟᱸ ᱫᱚᱵᱚᱱ ᱢᱮᱱᱟᱜ ᱵᱚᱱᱟ ᱱᱟᱦᱟᱜ ᱡᱟᱢ ᱞᱟᱹᱜᱤᱫ ᱛᱮ ᱛᱤᱱᱟᱹᱜ ᱜᱟᱱ ᱥᱚᱝᱠᱷᱭᱟ ᱢᱮᱱᱟᱜ ᱵᱚᱱᱟ ᱟᱵᱚ? ᱦᱮᱸ, ᱡᱟᱦᱟᱸ ᱫᱚ ᱢᱩᱠᱷᱭᱚ ᱪᱟᱨ ᱵᱤᱱᱫᱩ ᱞᱮ ᱫᱚᱦᱚ ᱟᱠᱟᱫ, ᱡᱟᱭᱜᱟ ᱡᱟᱭᱜᱟ ᱨᱮ ᱠᱚᱢ ᱥᱮ ᱠᱚᱢ 10-10 ᱦᱟᱡᱟᱨ ᱦᱚᱲ ᱨᱮᱱᱟᱜ ᱠᱩᱨᱩᱢᱩᱴᱩ ᱫᱚᱦᱚ ᱟᱠᱟᱱᱟ᱾ ᱭᱟᱱᱤ ᱠᱤ ᱟᱵᱚ ᱪᱟᱨ ᱡᱟᱭᱜᱟ ᱨᱮ ᱪᱟᱠᱟ ᱵᱚᱱ ᱡᱟᱢ ᱮᱫᱟ ᱱᱚᱣᱟ ᱥᱟᱹᱨᱟᱹᱭᱟ ᱦᱟᱴ ᱨᱮ, ᱭᱟᱱᱤ ᱠᱤ 10-10 ᱦᱟᱡᱟᱨ ᱠᱟᱛᱮ ᱦᱚᱲ ᱫᱚᱦᱚ ᱟᱠᱟᱫ ᱠᱚᱣᱟ᱾ ᱭᱟᱱᱤ ᱠᱤ ᱡᱟᱦᱟᱸ ᱡᱟᱦᱟᱸ ᱡᱟᱭᱜᱟ ᱨᱮ ᱵᱤᱱᱫᱩ ᱫᱚᱦᱚ ᱠᱟᱱᱟ, ᱢᱤᱫ ᱯᱚᱧᱪᱟᱭᱮᱛ ᱨᱮᱱ ᱟᱜᱟᱨ ᱦᱚᱲ 10,000 ᱵᱟᱠᱚ ᱦᱩᱭᱩᱜ ᱠᱷᱟᱱ, ᱵᱟᱨ ᱯᱮ ᱯᱚᱧᱪᱟᱭᱮᱛ ᱢᱤᱞᱟᱹᱣ ᱠᱟᱛᱮ ᱮᱱᱦᱚᱸ ᱚᱸᱰᱮ 10,000 ᱦᱚᱲ ᱦᱳᱱᱟ ᱪᱟᱦᱤᱭᱮ᱾ ᱭᱟᱱᱤ ᱠᱤ ᱥᱟᱹᱨᱟᱹᱭᱟ ᱦᱟᱴ ᱨᱮ 25 ᱯᱚᱧᱪᱟᱭᱮᱛ ᱢᱮᱱᱟᱜ ᱟᱠᱟᱫᱟ, ᱭᱟᱱᱤ ᱠᱤ 2500 ᱯᱚᱧᱪᱟᱭᱮᱛ ᱨᱮᱱ ᱦᱚᱲ, ᱭᱟᱱᱤ ᱟᱹᱫᱤᱵᱟᱹᱥᱤ ᱡᱟᱭᱜᱟ ᱡᱟᱭᱜᱟ ᱨᱮ ᱡᱟᱦᱟᱸ ᱴᱷᱮᱡ ᱜᱮ ᱥᱩᱨ ᱠᱚ ᱵᱩᱡᱷᱟᱹᱣᱟ, ᱚᱸᱰᱮ ᱠᱚ ᱥᱚᱦᱚᱨ ᱥᱮᱴᱮᱨᱚᱜ ᱠᱟᱱ ᱛᱟᱵᱚᱱᱟ᱾ ᱟᱨ ᱧᱮᱞ ᱠᱮᱫ ᱜᱮᱭᱟ ᱵᱚᱱ ᱛᱮᱦᱮᱧᱟᱜ ᱠᱷᱚᱵᱚᱨ, ᱟᱨ ᱡᱟᱦᱟᱸ ᱫᱚ ᱚᱞ ᱪᱤᱠᱤ ᱤᱫᱤ ᱠᱟᱛᱮ ᱱᱟᱦᱟᱜ ᱟᱹᱰᱤ ᱡᱳᱨᱫᱟᱨ ᱱᱤᱛᱚᱜ ᱫᱚ ᱪᱷᱟᱨᱟ ᱯᱟᱥᱱᱟᱜ ᱠᱟᱱᱟ᱾ ᱟᱨ ᱡᱟᱦᱟᱸ ᱫᱚ ᱱᱚᱝᱠᱟ ᱠᱷᱚᱵᱚᱨ ᱦᱚᱸ ᱜᱚᱴᱷᱚᱱᱚᱜ ᱠᱟᱱᱟ ᱡᱮ ᱢᱤᱢᱤᱫ ᱢᱤᱢᱤᱫ ᱴᱚᱞᱟ ᱨᱮ ᱢᱟᱹᱡᱷᱤ ᱵᱟᱵᱟ ᱥᱟᱶᱛᱮ ᱧᱟᱯᱟᱢ ᱠᱟᱛᱮ ᱱᱚᱝᱠᱟᱱᱟᱜ ᱠᱟᱛᱷᱟ ᱠᱚ ᱜᱚᱴᱟᱭᱮᱫᱟ ᱡᱮ ᱫᱟᱨᱟᱭ ᱠᱟᱱ 27 ᱡᱩᱞᱟᱭ ᱡᱟᱦᱟᱸ ᱫᱚ ᱱᱟᱦᱟᱜ ᱚᱱᱟ ᱟᱞᱴᱤᱢᱮᱴᱟᱢ ᱵᱚᱱ ᱮᱢ ᱠᱟᱫᱮᱭᱟ, ᱡᱩᱫᱤ ᱠᱟᱛᱷᱟ ᱵᱟᱭ ᱵᱟᱛᱟᱣᱟ ᱮᱸᱰᱮᱠᱷᱟᱱ 4 ᱡᱩᱞᱟᱭ ᱫᱚ ᱱᱟᱦᱟᱜ ᱯᱩᱨᱟᱹ ᱡᱷᱟᱲᱠᱷᱚᱸᱰ ᱵᱚᱱᱫᱚ ᱛᱟᱦᱮᱱ ᱠᱟᱱᱟ᱾ ᱟᱵᱚᱨᱮᱱ ᱢᱟᱹᱡᱷᱤ ᱵᱟᱵᱟ ᱠᱚᱣᱟᱜ ᱡᱟᱦᱟᱸ ᱩᱭᱦᱟᱹᱨ ᱠᱟᱱᱟ ᱱᱟᱦᱟᱜ ᱛᱮᱦᱮᱧ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱥᱟᱱᱛᱷᱟᱞᱤ ᱡᱟᱦᱟᱸ ᱫᱚ ᱚᱞ ᱪᱤᱠᱤ ᱞᱤᱯᱤ ᱵᱚᱱ ᱢᱮᱛᱟᱜ ᱠᱟᱱᱟ, ᱚᱱᱟ ᱵᱟᱭ ᱞᱟᱹᱜᱩᱭᱟ, ᱮᱸᱰᱮᱠᱷᱟᱱ 4 ᱡᱩᱞᱟᱭ ᱫᱚ ᱮᱠᱫᱚᱢ ᱯᱩᱨᱟᱹ ᱡᱷᱟᱲᱠᱷᱚᱸᱰ ᱵᱚᱱᱫᱚ ᱛᱟᱦᱮᱱ ᱠᱟᱱ ᱛᱟᱵᱚᱱᱟ᱾ ᱢᱟ ᱮᱸᱰᱮᱠᱷᱟᱱ ᱥᱟᱱᱟᱢ ᱦᱚᱲ ᱱᱚᱣᱟ ST ᱡᱩᱢᱤᱫ ᱨᱮ ᱞᱟᱜᱮ ᱛᱟᱦᱮᱱ ᱯᱮ, ᱥᱟᱱᱟᱢ ᱦᱚᱲ ᱢᱩᱪᱟᱹᱫ ᱥᱮᱫ ᱠᱷᱚᱵᱚᱨ ᱧᱮᱞ ᱛᱟᱵᱚᱱᱟ᱾ ᱢᱟ ᱮᱸᱰᱮᱠᱷᱟᱱ ᱢᱩᱪᱟᱹᱫ ᱥᱮᱫ ᱡᱚᱦᱟᱨ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱨᱚᱜᱷᱩᱱᱟᱛᱷ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫᱽ ᱵᱷैᱨᱚ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫᱽ ᱵᱷैᱨᱚ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ!